ᱵᱟᱹᱨᱭᱟᱹᱲ ᱥᱟᱱᱛᱟᱲᱤ ᱮᱰᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱵᱟᱹᱨᱭᱟᱹᱲ ᱦᱟᱸᱥᱫᱟ᱾ ᱛᱮᱦᱮᱧ ᱤᱧᱤᱧ ᱞᱟᱹᱭ ᱟᱯᱮ ᱠᱟᱱᱟ ᱵᱷᱮᱱᱛᱟ ᱠᱟᱛᱷᱟ, ᱡᱟᱦᱟᱸ ᱪᱤ ᱱᱚᱣᱟ ᱠᱟᱛᱷᱟ ᱛᱮᱫᱚ ᱠᱟᱛᱷᱟ ᱠᱚ ᱟᱨ ᱚᱞ ᱠᱚ ᱟᱹᱰᱤ ᱥᱚᱨᱮᱥᱚᱜᱼᱟ᱾ ᱛᱚᱵᱮ ᱡᱟᱦᱟᱸᱭ ᱠᱚ ᱱᱚᱣᱟ ᱪᱮᱱᱮᱞ ᱯᱮ ᱧᱮᱞᱮᱫ ᱛᱟᱵᱚᱱᱟ ᱟᱨ ᱥᱟᱵᱥᱠᱨᱟᱭᱤᱵ ᱟᱠᱟᱫ ᱛᱟᱵᱚᱱᱟ, ᱩᱱᱠᱩ ᱫᱚᱠᱚ ᱥᱚᱱᱟ ᱵᱟᱨᱟᱵᱟᱨᱤ ᱥᱟᱨᱦᱟᱣ ᱤᱧ ᱪᱟᱞ ᱟᱯᱮ ᱠᱟᱱᱟ᱾ ᱤᱧᱟᱹᱜ ᱵᱷᱤᱰᱤᱭᱳ ᱧᱮᱞ ᱞᱟᱹᱜᱤᱫ ᱠᱷᱟᱱ ᱪᱮᱫ ᱪᱮᱫ ᱪᱮᱠᱟ ᱦᱩᱭᱩᱜᱼᱟ, ᱥᱟᱱᱟᱢ ᱠᱚᱯᱮ ᱵᱟᱲᱟᱭ ᱜᱮ ᱛᱟᱵᱚᱱᱟ᱾ ᱛᱚᱵᱮ ᱚᱱᱟ ᱠᱟᱛᱷᱟ ᱠᱚᱫᱚ ᱵᱟᱹᱧ ᱞᱟᱹᱭ ᱮᱫᱟ᱾ ᱛᱚᱵᱮ ᱠᱷᱟᱱ ᱵᱟᱝ ᱵᱤᱞᱚᱢ ᱠᱟᱛᱮ ᱛᱮᱦᱮᱧᱟᱜ ᱜᱟᱞᱚᱪ ᱟᱠᱷᱲᱟ ᱮᱦᱚᱵ ᱮᱱᱟ᱾ ᱜᱩᱨᱩ ᱜᱩᱨ ᱚᱪᱚ ᱠᱟᱛᱮ ᱜᱩᱱ ᱥᱟᱫᱷᱟᱣ ᱠᱚ᱾ ᱜᱩᱨᱩ ᱜᱩᱨ ᱚᱪᱚ ᱠᱟᱛᱮ ᱜᱩᱱ ᱥᱟᱫᱷᱟᱣ ᱠᱚ᱾ ᱜᱩᱨᱩ ᱜᱩᱨ ᱚᱪᱚ ᱠᱟᱛᱮ ᱜᱩᱱ ᱥᱟᱫᱷᱟᱣ ᱠᱚ᱾ ᱚᱱᱟ ᱨᱮᱱᱟᱜ ᱢᱮᱱᱮᱛ ᱫᱚ ᱪᱮᱫ ᱦᱩᱭᱩᱜ ᱠᱟᱱᱟ? ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ ᱰᱟᱹᱦᱱᱤ᱾ ᱛᱤᱥ ᱥᱮᱫᱟᱭ ᱨᱮᱱᱟᱜ ᱠᱟᱛᱷᱟ, ᱢᱤᱫ ᱜᱩᱨᱩᱭ ᱛᱟᱦᱮᱸ ᱠᱟᱱᱟ᱾ ᱩᱱᱤ ᱫᱚ ᱪᱮᱞᱟ ᱠᱚᱲᱟ ᱠᱚ ᱡᱷᱟᱲ ᱢᱟᱱᱛᱟᱨ ᱚᱡᱷᱟ ᱵᱤᱨᱫᱟᱹᱭ ᱪᱮᱫᱮᱫ ᱠᱚ ᱛᱟᱦᱮᱸ ᱠᱟᱱᱟ᱾ ᱥᱤᱫ ᱮᱢᱚᱜ ᱚᱠᱛᱚ ᱥᱮᱴᱮᱨ ᱟᱠᱟᱱᱟ᱾ ᱜᱩᱨᱩᱭ ᱢᱮᱛᱟ ᱠᱚᱣᱟ, "ᱫᱩ, ᱢᱤᱫᱴᱟᱝ ᱪᱟᱹᱲᱠᱟᱹ ᱦᱟᱹᱠᱩ ᱜᱟᱰᱟ ᱠᱷᱚᱱᱟᱜ ᱥᱟᱵ ᱟᱹᱜᱩᱭᱮᱯᱮ᱾" ᱪᱮᱞᱟ ᱠᱚᱲᱟ ᱠᱚ ᱥᱟᱵ ᱟᱹᱜᱩ ᱠᱮᱫᱮᱭᱟ᱾ ᱢᱮᱛᱟ ᱠᱚᱣᱟᱭ, "ᱨᱟᱯᱟᱜ ᱨᱚᱝᱜᱚᱭᱮᱯᱮ᱾" ᱩᱱᱠᱩ ᱠᱚ ᱨᱟᱯᱟᱜ ᱨᱚᱝᱜᱚ ᱠᱮᱫᱮᱭᱟ᱾ ᱩᱱᱤ ᱡᱤᱣᱤᱫ ᱪᱤᱲᱠᱟᱹ ᱦᱟᱹᱠᱩ᱾ ᱛᱟᱭᱚᱢ ᱢᱮᱛᱟᱜ ᱠᱚᱣᱟ, ᱫᱩ ᱱᱩᱭ ᱪᱤᱲᱠᱟᱹ ᱦᱟᱹᱠᱩ ᱫᱚ ᱵᱩᱨᱩ ᱤᱫᱤᱭᱮᱯᱮ, ᱡᱚᱛᱚ ᱫᱟᱨᱮ ᱨᱮ ᱡᱟᱯᱟᱜ ᱟᱹᱪᱩᱨᱮᱯᱮ᱾ ᱚᱠᱟ ᱫᱟᱨᱮ ᱨᱮᱯᱮ ᱡᱟᱯᱟᱜ ᱮ ᱡᱚᱦᱚᱜ ᱡᱤᱣᱤᱫ ᱨᱩᱣᱟᱹᱲᱚᱜᱼᱟ, ᱚᱱᱟ ᱫᱟᱨᱮ ᱨᱮᱱᱟᱜ ᱫᱚ ᱪᱷᱟᱞ ᱛᱮ ᱟᱹᱜᱩᱭ ᱯᱮ᱾ ᱪᱮᱞᱟ ᱠᱚᱲᱟ ᱠᱚ ᱡᱟᱯᱟᱜ ᱟᱹᱪᱩᱨ ᱟᱹᱪᱩᱨ ᱥᱟᱹᱨᱤ ᱜᱮ ᱢᱤᱫᱴᱟᱹᱝ ᱫᱟᱨᱮ ᱨᱮᱫᱚᱭ ᱡᱤᱣᱤᱫ ᱨᱩᱣᱟᱹᱲ ᱮᱱᱟ᱾ ᱩᱱᱤ ᱨᱚᱝᱜᱚ ᱪᱤᱲᱠᱟᱹ ᱦᱟᱹᱠᱩ᱾ ᱚᱱᱟ ᱫᱟᱨᱮ ᱨᱮᱱᱟᱜ ᱪᱷᱟᱞ ᱫᱚᱠᱚ ᱟᱹᱜᱩ ᱠᱮᱜᱼᱟ᱾ ᱦᱚᱨ ᱨᱮ ᱦᱤᱡᱩᱜ ᱦᱤᱡᱩᱜ ᱡᱚᱦᱚᱜ ᱫᱚ ᱢᱤᱫ ᱴᱷᱮᱱ ᱠᱩᱸᱭ ᱧᱟᱢ ᱠᱮᱜᱼᱟ ᱠᱚ᱾ ᱠᱩᱸᱭ ᱠᱷᱚᱱᱟᱜ ᱫᱚ ᱥᱟᱸᱜᱮ ᱠᱩᱲᱤ ᱫᱟᱜ ᱠᱚ ᱞᱩᱞᱩᱭ ᱠᱟᱱ ᱛᱟᱦᱮᱸ ᱫᱚ᱾ ᱩᱱᱠᱩ ᱠᱚ ᱠᱩᱞᱤ ᱟᱠᱟᱫ ᱠᱚᱣᱟ, "ᱚᱠᱟ ᱛᱮᱯᱮ ᱪᱟᱞᱟᱣᱟ?" ᱠᱚᱲᱟ ᱠᱚ ᱡᱚᱛᱚᱣᱟᱜ ᱠᱟᱛᱷᱟ ᱠᱚ ᱞᱟᱹᱭ ᱟᱠᱟᱜᱼᱟ᱾ ᱩᱱᱨᱮ ᱠᱩᱲᱤ ᱠᱚ ᱢᱮᱱ ᱠᱮᱜᱼᱟ, "ᱚᱱᱟ ᱪᱷᱟᱞ ᱫᱚ ᱟᱫᱚ ᱯᱮ ᱪᱤᱠᱟᱹᱭᱟ? ᱜᱩᱨᱩ ᱢᱟᱭ ᱜᱩᱨ ᱟᱠᱟᱱ᱾" ᱩᱱᱠᱩᱣᱟᱜ ᱠᱟᱛᱷᱟ ᱠᱚ ᱯᱟᱹᱛᱭᱟᱹᱣ ᱮᱱᱛᱮ ᱩᱱᱠᱩ ᱠᱚᱲᱟ ᱠᱚ ᱚᱱᱟ ᱪᱷᱟᱞ ᱫᱚᱠᱚ ᱪᱟᱯᱟᱫ ᱜᱤᱰᱤ ᱚᱴᱚ ᱠᱟᱫᱼᱟ᱾ ᱚᱱᱟ ᱠᱩᱸᱭ ᱥᱩᱨ ᱨᱮᱜᱮ᱾ ᱟᱹᱛᱩ ᱦᱮᱡ ᱠᱟᱛᱮ ᱠᱚ ᱵᱟᱰᱟᱭᱟ, ᱜᱩᱨᱩ ᱫᱚ ᱵᱟᱭ ᱜᱩᱨ ᱟᱠᱟᱱᱟ, ᱢᱮᱱᱟᱭ ᱜᱮᱭᱟ᱾ ᱫᱚᱦᱲᱟ ᱠᱚ ᱨᱩᱣᱟᱹᱲ ᱛᱮᱫᱚ ᱚᱱᱟ ᱪᱷᱟᱞ ᱫᱚ ᱚᱸᱰᱮ ᱵᱟᱭ ᱛᱟᱦᱮᱸ ᱠᱟᱱᱟ᱾ ᱠᱩᱲᱤ ᱠᱚ ᱚᱱᱟ ᱠᱚ ᱤᱫᱤᱭᱟᱱᱛᱮ ᱚᱸᱰᱮ ᱠᱷᱚᱱᱟᱜ ᱰᱟᱹᱦᱱᱤ ᱵᱤᱨᱫᱟᱹ ᱫᱚᱠᱚ ᱪᱮᱫ ᱟᱠᱟᱣᱱᱟ᱾ ᱚᱱᱟᱛᱮ ᱠᱩᱲᱤ ᱠᱚᱫᱚ ᱜᱩᱨᱩ ᱜᱩᱨ ᱚᱪᱚ ᱠᱟᱛᱮ ᱜᱩᱱ ᱦᱟᱛᱟᱣ ᱠᱚᱦᱚᱸ ᱠᱚ ᱵᱤᱠᱟᱹᱜ ᱠᱟᱱᱟ᱾ ᱧᱤᱫᱟᱹ ᱛᱟᱭᱚᱢ ᱥᱤᱧ ᱦᱤᱡᱩᱜᱼᱟ᱾ ᱧᱤᱫᱟᱹ ᱛᱟᱭᱚᱢ ᱥᱤᱧ ᱦᱤᱡᱩᱜᱼᱟ, ᱚᱱᱟ ᱨᱮᱱᱟᱜ ᱢᱮᱱᱮᱛ ᱦᱩᱭᱩᱜ ᱠᱟᱱᱟ, ᱫᱩᱠ ᱛᱟᱭᱚᱢ ᱥᱩᱠ ᱦᱤᱡᱩᱜᱼᱟ, ᱫᱟᱲᱟᱝ ᱛᱟᱭᱚᱢ ᱟᱬᱜᱚ ᱧᱟᱢᱚᱜᱼᱟ ᱢᱮᱱᱛᱮ ᱠᱟᱛᱮ, ᱢᱮᱱᱮᱛ ᱠᱟᱛᱮ ᱢᱮᱱ ᱟᱠᱟᱱᱟ᱾ ᱠᱚᱭᱚᱜ ᱦᱚᱞᱟᱜ ᱛᱮ ᱦᱚᱭᱚ, ᱚᱠᱚᱭ ᱦᱚᱞᱟᱜ ᱛᱮ ᱦᱚᱭᱚ, ᱮᱴᱟᱜ ᱦᱚᱲ ᱦᱚᱛᱮ ᱛᱮ ᱵᱟᱹᱲᱤᱡ ᱠᱟᱹᱢᱤ ᱚᱪᱚ, ᱚᱱᱟ ᱨᱮᱱᱟᱜ ᱢᱮᱱᱮᱛ ᱫᱚ᱾ ᱛᱤ ᱡᱟᱸᱜᱟ ᱨᱟᱠᱟᱵ, ᱚᱱᱟ ᱨᱮᱱᱟᱜ ᱢᱮᱱᱮᱛ ᱦᱩᱭᱩᱜ ᱠᱟᱱᱟ ᱫᱟᱞ ᱫᱟᱯᱟᱞ ᱩᱛᱟᱹᱨᱚᱜ᱾ ᱯᱚᱛᱚᱵ ᱞᱮᱠᱟᱱ ᱯᱮᱲᱟ ᱫᱚ ᱚᱛ ᱢᱩᱪᱟᱹᱫ ᱫᱷᱟᱹᱨᱛᱤ ᱢᱩᱪᱟᱹᱫ ᱮᱢ ᱫᱟᱬᱟ ᱯᱩᱨᱟᱹᱣ ᱨᱮᱦᱚᱸ ᱵᱟᱢ ᱧᱟᱢ ᱠᱚᱣᱟ᱾ ᱯᱚᱛᱚᱵ ᱞᱮᱠᱟᱱ ᱯᱮᱲᱟ ᱫᱚ ᱚᱛ ᱢᱩᱪᱟᱹᱫ ᱫᱷᱟᱹᱨᱛᱤ ᱢᱩᱪᱟᱹᱫ ᱮᱢ ᱫᱟᱬᱟ ᱯᱩᱨᱟᱹᱣ ᱨᱮᱦᱚᱸ ᱵᱟᱢ ᱧᱟᱢ ᱠᱚᱣᱟ᱾ ᱛᱤᱱᱟᱹᱜ ᱛᱤᱱᱟᱹᱜ ᱯᱚᱛᱚᱵ ᱨᱮᱫᱚ ᱟᱹᱰᱤ ᱱᱟᱯᱟᱭ ᱱᱟᱯᱟᱭ ᱠᱟᱛᱷᱟ ᱜᱮ ᱚᱞ ᱠᱚᱜᱼᱟ᱾ ᱵᱮᱥᱟᱜ ᱮ ᱞᱟᱹᱭ ᱪᱮᱫ ᱢᱮᱭᱟ, ᱵᱟᱹᱲᱤᱡᱟᱜ ᱮ ᱞᱟᱹᱭ ᱪᱤᱨᱜᱟᱹᱞ ᱢᱮᱭᱟ᱾ ᱛᱤᱱ ᱡᱚᱦᱚᱜ ᱦᱚᱸ ᱛᱤᱱ ᱫᱚ ᱛᱤ ᱫᱚ ᱵᱟᱭ ᱨᱟᱠᱟᱵᱟ ᱟᱢ ᱪᱮᱛᱟᱱ ᱨᱮ᱾ ᱱᱚᱜᱼᱚᱭ ᱱᱚᱝᱠᱟ ᱠᱷᱟᱹᱛᱤᱨ ᱯᱚᱛᱚᱵ ᱫᱚ ᱥᱟᱨᱦᱟᱣ ᱠᱟᱛᱮ ᱱᱚᱝᱠᱟ ᱢᱮᱱ ᱟᱠᱟᱱᱟ, ᱡᱚᱛᱚ ᱦᱮᱸᱫᱮ ᱡᱤᱱᱤᱥ ᱠᱩᱭᱞᱟᱹ ᱫᱚ ᱵᱟᱝᱟ, ᱡᱚᱛᱚ ᱦᱮᱸᱫᱮ ᱡᱤᱱᱤᱥ ᱠᱩᱭᱞᱟᱹ ᱫᱚ ᱵᱟᱝᱟ᱾ ᱥᱚᱝᱥᱟᱨ ᱨᱤᱱ ᱛᱤᱱᱟᱹᱜ ᱜᱟᱱ ᱥᱚᱦᱮᱫ ᱫᱚ ᱵᱟᱹᱲᱤᱡ ᱵᱚᱱ ᱢᱚᱱᱮ ᱠᱚᱣᱟ, ᱤᱠᱷᱟᱹᱱ ᱩᱱᱠᱩ ᱵᱟᱹᱲᱤᱡ ᱨᱮ ᱥᱟᱶᱛᱟ ᱦᱟᱜ ᱦᱚᱸ ᱩᱱᱟᱹᱜ ᱜᱮ ᱫᱟᱹᱭᱤᱠ᱾ ᱥᱟᱶᱛᱟ ᱦᱟᱜ ᱦᱚᱸ ᱵᱟᱹᱲᱤᱡ ᱢᱮᱫ ᱛᱟᱦᱮᱸ ᱜᱚᱫᱚᱜ ᱛᱮ ᱩᱱᱠᱩ ᱥᱟᱶᱛᱟ ᱢᱮᱫ ᱛᱮ ᱵᱟᱹᱲᱤᱡ ᱠᱚ ᱧᱮᱞᱚᱜᱼᱟ᱾ ᱨᱟᱹᱥᱠᱟᱹ ᱡᱟᱦᱟᱸ ᱨᱮ ᱧᱮᱞ, ᱧᱮᱞᱮ ᱚᱸᱰᱮ᱾ ᱨᱟᱹᱥᱠᱟᱹ ᱫᱚ ᱵᱟᱝᱟ, ᱥᱚᱨᱤ᱾ ᱨᱟᱥᱟ ᱡᱟᱦᱟᱸ ᱨᱮ ᱧᱮᱞᱮ ᱚᱸᱰᱮ᱾ ᱡᱟᱦᱟᱸ ᱨᱮ ᱴᱟᱠᱟ ᱯᱩᱭᱥᱟᱹ ᱫᱷᱚᱱ ᱫᱩᱨᱤᱵᱽ ᱧᱟᱢᱚᱜ ᱨᱮᱱᱟᱜ ᱛᱟᱦᱮᱱᱟ, ᱚᱸᱰᱮ ᱫᱚ ᱵᱚᱨᱚ ᱦᱚᱸ ᱛᱟᱦᱮᱱᱟ᱾ ᱧᱮᱯᱮᱞ ᱪᱤᱯᱷᱱᱟᱹ ᱦᱚᱲ ᱫᱚ ᱪᱟᱜ ᱮᱢ ᱩᱯᱨᱩᱢᱟ᱾ ᱚᱱᱟ ᱨᱮᱱᱟᱜ ᱢᱮᱱᱮᱛ ᱦᱩᱭᱩᱜ ᱠᱟᱱᱟ, ᱫᱷᱤ ᱫᱟᱲᱮ ᱛᱮ ᱫᱚᱲᱦᱚ ᱢᱮᱱᱟᱭ ᱦᱚᱲ ᱟᱨ ᱵᱟᱰᱟᱭ ᱚᱪᱚ ᱟᱠᱟᱱ ᱦᱚᱲᱟᱜ ᱠᱟᱛᱷᱟ ᱫᱚ ᱞᱟᱹᱭ ᱵᱟᱭ ᱞᱟᱹᱠᱛᱤᱜᱼᱟ᱾ ᱛᱚᱵᱮ ᱟᱫᱚ ᱛᱮᱦᱮᱧ ᱫᱚ ᱱᱤᱱᱟᱹᱜ ᱜᱮ ᱯᱟᱲᱦᱟᱣ ᱠᱟᱛᱮ ᱵᱚ ᱢᱩᱪᱟᱹᱫᱟ᱾ ᱛᱚᱵᱮ ᱡᱟᱦᱟᱸᱭ ᱠᱚ ᱱᱚᱣᱟ ᱪᱮᱱᱮᱞ ᱯᱮ ᱧᱮᱞᱮᱫ ᱛᱟᱵᱚᱱᱟ ᱟᱨ ᱯᱮ ᱥᱟᱵᱥᱠᱨᱟᱭᱤᱵ ᱮᱫ ᱛᱟᱵᱚᱱᱟ, ᱩᱱᱠᱩ ᱠᱚᱫᱚ ᱫᱚᱦᱲᱟ ᱛᱮ ᱥᱟᱨᱦᱟᱣ᱾ ᱢᱟ ᱛᱚᱵᱮ ᱱᱚᱰᱮ ᱜᱮᱵᱚᱱ ᱢᱩᱪᱟᱹᱫᱟ᱾